ᱢᱮᱱ ᱠᱮᱜᱼᱟ, ᱟᱯᱮ ᱫᱚ ᱫᱟᱠᱟ ᱩᱛᱩ ᱵᱟᱝ ᱮᱢ ᱠᱟᱛᱮ ᱜᱩᱞᱤ ᱜᱮᱞᱮ ᱠᱷᱟᱣᱟ ᱠᱮᱫ ᱯᱮ ᱠᱷᱟᱱ ᱦᱩᱱᱟᱹᱝ ᱜᱟᱱ ᱠᱚᱜ ᱫᱚᱨᱠᱟᱨ ᱛᱟᱦᱮᱸ ᱠᱟᱱᱟ᱾ ᱚᱱᱠᱟ ᱠᱚ ᱢᱮᱱ ᱠᱮᱜᱼᱟ᱾ ᱫᱟᱠᱟ ᱠᱚᱨᱮ ᱫᱚ ᱵᱤᱥ ᱮᱢ ᱠᱟᱛᱮ ᱞᱮ ᱮᱢ ᱜᱚᱫ ᱯᱮᱭᱟ ᱢᱮᱱᱛᱮ ᱠᱚ ᱫᱷᱚᱢᱚᱠ ᱠᱚ ᱮᱢᱟᱜ ᱞᱮ ᱛᱟᱦᱮᱸᱱ᱾ ᱡᱚᱦᱟᱨ ᱜᱮ᱾ ᱟᱹᱞᱤᱧᱟᱜ ᱯᱚᱨᱤᱪᱚᱭ ᱫᱚ ᱦᱩᱭᱩᱜ ᱠᱟᱱᱟ, ᱱᱚᱣᱟ ᱟᱹᱛᱩ ᱨᱤᱱᱤᱡ ᱵᱟᱹᱦᱩ ᱠᱩᱲᱤ ᱠᱟᱱᱟᱞᱤᱧ᱾ ᱟᱨ ᱧᱩᱛᱩᱢ ᱫᱚ ᱛᱟᱹᱞᱤᱧ ᱪᱷᱤᱛᱟ ᱵᱟᱥᱠᱮ᱾ ᱪᱮᱫ ᱛᱟᱦᱮᱸ ᱠᱟᱱᱟ ᱟᱯᱮ ᱠᱚ ᱥᱟᱞᱟᱜ ᱡᱟᱦᱟᱸ ᱜᱷᱚᱴᱚᱱ ᱢᱤᱫ ᱧᱮᱞᱚᱜᱚᱜ ᱠᱟᱱ ᱛᱟᱦᱮᱸᱫ ᱪᱟᱞᱟᱣᱮᱱ ᱥᱩᱨ ᱫᱤᱱ ᱨᱮ, ᱡᱟᱦᱟᱸ ᱠᱤ ᱡᱮᱞ ᱛᱷᱟᱱᱟ ᱨᱮ ᱟᱯᱮ ᱯᱮ ᱛᱟᱦᱮᱸ ᱠᱟᱱᱟ? ᱪᱮᱫ ᱞᱮᱠᱟ ᱛᱟᱦᱮᱸ ᱠᱟᱱᱟ ᱱᱚᱣᱟ ᱠᱚ ᱵᱟᱨᱮ ᱤᱫᱤ ᱛᱮ ᱠᱷᱟᱴᱚ ᱥᱟᱱᱟᱢ ᱧᱮᱧᱮᱞᱤᱭᱟᱹ ᱠᱚ ᱵᱟᱲᱟᱭ ᱥᱟᱱᱟ, ᱥᱟᱹᱨᱤ ᱠᱟᱛᱷᱟ ᱪᱮᱫ ᱛᱟᱦᱮᱸ ᱠᱟᱱᱟ? ᱟᱞᱮ ᱢᱟᱞᱮ ᱛᱟᱦᱮᱸ ᱠᱟᱱᱟ ᱢᱮᱱᱛᱮ ᱟᱞᱮᱭᱤᱡ ᱵᱷᱟᱹᱬᱡᱤ ᱠᱩᱲᱤ ᱢᱤᱫᱴᱤᱡ ᱜᱤᱫᱽᱨᱟᱹ ᱜᱮ ᱢᱮᱱ ᱞᱮᱠᱟ᱾ ᱟᱫᱚ ᱩᱱᱤᱭᱟᱜ ᱡᱟᱦᱟᱸ ᱞᱮᱠᱟ ᱚᱛᱛᱟᱪᱟᱨ ᱦᱩᱭ ᱞᱮᱱᱟ, ᱚᱱᱟ ᱩᱱᱤᱭᱟᱜ ᱱᱮᱭᱟᱭ ᱧᱟᱢ ᱞᱟᱹᱜᱤᱫ ᱛᱮ ᱟᱞᱮ ᱞᱮ ᱪᱟᱞᱟᱣ ᱞᱮᱱᱟ ᱛᱟᱦᱮᱱ ᱵᱚᱦᱚᱲᱫᱟ ᱢᱮᱱᱛᱮ, ᱟᱭᱳᱼᱵᱟᱵᱟ ᱜᱮᱠᱤᱱ ᱦᱚᱦᱚᱣᱟᱫ ᱞᱮ ᱞᱮᱠᱟ ᱜᱮ ᱛᱟᱦᱮᱱ᱾ ᱟᱨ ᱩᱱᱤᱭᱟᱜ ᱱᱮᱭᱟᱭ ᱠᱷᱟᱹᱛᱤᱨ ᱜᱮ ᱟᱞᱮ ᱟᱹᱛᱩ ᱦᱚᱲ ᱦᱚᱸ ᱡᱚᱛᱚ ᱜᱮᱞᱮ ᱥᱮᱱ ᱞᱮᱱᱟ᱾ ᱟᱨ ᱚᱱᱟ ᱥᱟᱶᱛᱮ ᱟᱹᱰᱤᱜᱟᱱ ᱟᱹᱛᱩ ᱨᱮᱱ ᱦᱚᱲ ᱦᱚᱸᱠᱚ ᱥᱮᱱ ᱞᱮᱱ ᱜᱮᱭᱟ, ᱠᱩᱲᱤ ᱠᱚᱲᱟ ᱦᱟᱱᱛᱮ᱾ ᱟᱫᱚ ᱪᱮᱫ ᱞᱮᱠᱟᱛᱮ ᱚᱱᱟ ᱦᱩᱭᱱᱟ, ᱟᱞᱮ ᱢᱟ ᱦᱚᱨ ᱮᱥᱮᱫ ᱨᱮᱜᱮ ᱞᱮ ᱛᱟᱦᱮᱸ ᱠᱟᱱᱟ᱾ ᱡᱮᱞ ᱵᱷᱤᱛᱤᱨ ᱨᱮ ᱵᱮᱵᱚᱦᱟᱨ ᱟᱯᱮ ᱥᱟᱞᱟᱜ ᱪᱮᱫ ᱞᱮᱠᱟ ᱛᱟᱦᱮᱸ ᱠᱟᱱᱟ? ᱡᱮᱞ ᱵᱷᱤᱛᱤᱨ ᱨᱮ ᱵᱮᱵᱚᱦᱟᱨ ᱫᱚ ᱛᱟᱦᱮᱸ ᱠᱟᱱᱟ, ᱟᱹᱰᱤ ᱞᱮᱠᱟ ᱜᱮ ᱩᱱᱠᱩ ᱯᱩᱞᱤᱥ ᱠᱟᱛᱷᱟ ᱠᱚ ᱨᱚᱲᱟᱫ ᱞᱮᱭᱟ᱾ ᱟᱨ ᱟᱹᱰᱤ ᱵᱟᱹᱲᱤᱡ ᱦᱚᱸᱠᱚ ᱵᱮᱵᱚᱦᱟᱨ ᱠᱮᱫ ᱞᱮᱭᱟ, ᱢᱮᱱ ᱞᱮᱠᱟ ᱫᱟᱜ ᱠᱷᱚᱱᱟᱜ, ᱫᱟᱠᱟ ᱠᱷᱚᱱᱟᱜ ᱚᱥᱩᱵᱤᱫᱷᱟ ᱠᱟᱛᱮ᱾ ᱟᱨ ᱟᱞᱮ ᱚᱱᱠᱟ ᱫᱩᱠ ᱞᱮ ᱵᱩᱡᱷᱟᱹᱣ ᱞᱮᱜᱼᱟ ᱡᱮ ᱚᱲᱟᱜ ᱨᱤᱱ ᱦᱩᱰᱤᱧ ᱦᱩᱰᱤᱧ ᱜᱤᱫᱽᱨᱟᱹ ᱯᱤᱫᱽᱨᱟᱹ ᱦᱚᱸᱠᱚ ᱛᱟᱦᱮᱸ ᱠᱟᱱ ᱜᱮᱭᱟ, ᱟᱨ ᱟᱞᱮᱭᱟᱜ ᱢᱟ ᱟᱹᱛᱩ ᱨᱮᱭᱟᱜ ᱦᱚᱸ ᱫᱟᱜ ᱥᱟᱠᱟᱢ ᱨᱮᱭᱟᱜ ᱟᱹᱰᱤ ᱡᱳᱨ ᱚᱥᱩᱵᱤᱫᱷᱟ ᱢᱮᱱᱟᱜᱼᱟ᱾ ᱢᱮᱱᱠᱷᱟᱱ ᱩᱱᱠᱩ ᱜᱤᱫᱽᱨᱟᱹ ᱦᱚᱸ, ᱟᱞᱮ ᱨᱮᱱ ᱜᱤᱫᱽᱨᱟᱹ ᱦᱚᱸ ᱟᱞᱮ ᱥᱟᱶᱛᱮ ᱟᱹᱰᱤ ᱡᱳᱨ ᱠᱚ ᱠᱚᱥᱴᱚ ᱟᱠᱟᱱ ᱜᱮᱭᱟ᱾ ᱛᱚ ᱟᱞᱮ ᱪᱮᱫ ᱞᱮ ᱢᱮᱱᱟ, ᱡᱟᱦᱟᱸ ᱞᱮᱠᱟ ᱫᱤᱥᱚᱢ ᱨᱤᱱ ᱦᱚᱲ ᱦᱚᱸ ᱟᱞᱮ ᱠᱷᱟᱹᱛᱤᱨ ᱚᱱᱠᱟ ᱠᱚ ᱠᱚᱥᱴᱚ ᱞᱮᱱᱟ, ᱟᱞᱮᱭᱟᱜ ᱠᱚᱥᱴᱚ ᱧᱮᱞᱛᱮ, ᱢᱟᱱᱮ ᱵᱟᱠᱚ ᱥᱟᱦᱟ ᱞᱮᱫ ᱠᱷᱟᱹᱛᱤᱨ ᱟᱞᱮ ᱞᱟᱹᱜᱤᱫ ᱛᱮ ᱩᱱᱠᱩ ᱦᱚᱸ ᱟᱹᱰᱤ ᱡᱳᱨ ᱠᱚ ᱫᱟᱹᱲ ᱟᱹᱪᱩᱨᱮᱱᱟ᱾ ᱟᱨ ᱥᱟᱶᱛᱮ ᱟᱯᱮ ᱠᱚᱦᱚᱸ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱮᱭᱟ ᱢᱟᱨᱟᱝ ᱢᱟᱨᱟᱝ ᱦᱚᱲ ᱠᱚ, ᱩᱱᱠᱩ ᱦᱚᱸ ᱟᱹᱰᱤ ᱰᱷᱮᱨ ᱯᱮ ᱜᱚᱲᱚ ᱟᱠᱟᱫ ᱞᱮᱜᱮᱭᱟ᱾ ᱚᱱᱟᱜᱮ ᱛᱷᱟᱱᱟ ᱨᱮ ᱡᱟᱦᱟᱸ ᱞᱮᱠᱟ ᱠᱚ ᱤᱫᱤ ᱥᱮᱴᱮᱨ ᱠᱮᱫ ᱞᱮᱭᱟ, ᱯᱩᱞᱤᱥ ᱚᱱᱠᱟ ᱫᱷᱚᱢᱚᱠ ᱠᱚ ᱮᱢᱟᱫ ᱞᱮᱭᱟ ᱡᱮ ᱩᱠᱩᱨ ᱠᱚ ᱟᱯᱮ ᱨᱮᱱ ᱥᱟᱱᱛᱟᱲ ᱦᱚᱲ ᱜᱮ ᱢᱮᱱᱟᱜ ᱠᱚᱣᱟ, ᱡᱚᱛᱚ ᱢᱟᱨᱟᱝ ᱢᱟᱨᱟᱝ ᱦᱚᱲ, ᱡᱮᱢᱛᱤ ᱨᱟᱥᱴᱨᱚᱯᱚᱛᱤ ᱦᱚᱸ ᱟᱯᱮᱭᱤᱡ ᱜᱮ ᱟᱨ ᱢᱳᱦᱚᱱ ᱥᱚᱨᱠᱟᱨ ᱦᱚᱸ ᱟᱯᱮᱭᱤᱡ ᱜᱮ, ᱩᱠᱩᱨ ᱠᱚ ᱛᱮᱦᱮᱧ ᱫᱷᱟᱹᱵᱤᱡ ᱛᱮᱦᱚᱸ ᱵᱟᱝ ᱠᱚ ᱥᱮᱴᱮᱨ ᱟᱠᱟᱱ ᱜᱮᱭᱟ ᱟᱯᱮ ᱛᱟᱞᱟᱛᱮ, ᱟᱨ ᱟᱯᱮ ᱚᱱᱟ ᱠᱷᱟᱹᱛᱤᱨ ᱛᱮ ᱛᱮᱦᱮᱧ ᱡᱮᱞ ᱨᱮᱯᱮ ᱥᱟᱢᱵᱟᱣ ᱟᱠᱟᱱᱟ ᱢᱮᱱᱛᱮ ᱠᱚ ᱢᱮᱛᱟᱫ ᱞᱮ ᱛᱟᱦᱮᱸᱱ᱾ ᱠᱚ ᱢᱮᱱ ᱠᱮᱜᱼᱟ, ᱟᱯᱮ ᱫᱚ ᱫᱟᱠᱟ ᱩᱛᱩ ᱵᱟᱝ ᱮᱢ ᱠᱟᱛᱮ ᱜᱩᱞᱤ ᱜᱮᱞᱮ ᱠᱷᱟᱣᱟ ᱠᱮᱫ ᱯᱮ ᱠᱷᱟᱱ ᱦᱩᱱᱟᱹᱝ ᱜᱟᱱ ᱠᱚᱜ ᱫᱚᱨᱠᱟᱨ ᱛᱟᱦᱮᱸ ᱠᱟᱱᱟ᱾ ᱚᱱᱠᱟ ᱠᱚ ᱢᱮᱱ ᱛᱟᱦᱮᱸᱫ᱾ ᱫᱟᱠᱟ ᱠᱚᱨᱮ ᱫᱚ ᱵᱤᱥ ᱮᱢ ᱠᱟᱛᱮ ᱞᱮ ᱮᱢ ᱜᱚᱡ ᱯᱮᱭᱟ ᱢᱮᱱᱛᱮ ᱠᱚ ᱫᱷᱚᱢᱚᱠ ᱠᱚ ᱮᱢᱟᱜ ᱞᱮ ᱛᱟᱦᱮᱸᱫ᱾ ᱱᱤᱝᱠᱟ ᱤᱫᱤ ᱠᱟᱛᱮ ᱫᱚ ᱡᱟᱦᱟᱸ ᱛᱤᱱᱟᱹᱜ ᱞᱮ ᱞᱟᱹᱲᱦᱟᱹᱭ ᱞᱮᱱᱟ, ᱡᱮᱢᱚᱱ ᱛᱮ ᱟᱞᱮᱭᱟᱜ ᱵᱚᱨ ᱵᱚᱛᱚᱨ ᱫᱚ ᱡᱚᱛᱚ ᱞᱮᱠᱟ ᱪᱟᱵᱟ ᱟᱠᱟᱱᱟ᱾ ᱩᱱᱠᱩ ᱢᱟᱲᱟᱝ ᱡᱟᱦᱟᱸ ᱠᱚ ᱛᱟᱦᱮᱸ ᱠᱟᱱᱟ ᱯᱷᱩᱞᱳ ᱡᱷᱟᱱᱚ ᱛᱟᱠᱚᱣᱟᱜ ᱞᱮᱠᱟᱜᱮ ᱟᱞᱮ ᱦᱚᱸ ᱢᱮᱱᱛᱮ ᱟᱹᱰᱤ ᱡᱳᱨ ᱫᱤᱞ ᱫᱟᱲᱮ ᱞᱮ ᱵᱩᱡᱷᱟᱹᱣ ᱠᱮᱜᱼᱟ ᱟᱨ ᱫᱤᱞ ᱫᱟᱲᱮ ᱜᱮᱞᱮ ᱛᱟᱦᱮᱸ ᱠᱚᱜᱼᱟ᱾ ᱡᱚᱦᱟᱨ, ᱤᱧ ᱢᱟᱱᱠᱨᱤ ᱦᱟᱸᱥᱫᱟ, ᱵᱷᱚᱸᱡᱽ ᱠᱷᱚᱱ ᱡᱩᱢᱤᱫ ᱯᱷᱟᱣᱩᱱᱰᱟᱨ ᱠᱟᱱᱟᱞᱤᱧ᱾ ᱛᱮᱦᱮᱧ ᱱᱚᱰᱮ ᱥᱮᱴᱮᱨ ᱟᱠᱟᱱᱟ ᱵᱚᱱ ᱱᱟᱦᱟᱜ ᱥᱳᱱᱟᱯᱩᱥ, ᱡᱟᱦᱟᱸ ᱵᱚᱦᱚᱲᱫᱟ ᱵᱞᱚᱠ ᱨᱮ ᱥᱳᱱᱟᱯᱩᱥ, ᱡᱟᱦᱟᱸ ᱪᱟᱞᱟᱣᱮᱱ ᱫᱤᱱ ᱨᱮ ᱡᱟᱦᱟᱸ ᱚᱜᱷᱚᱴᱚᱱ ᱦᱩᱭ ᱞᱮᱱ ᱛᱟᱦᱮᱸᱫ ᱟᱵᱚ ᱢᱟᱹᱭ ᱠᱚ ᱪᱮᱛᱟᱱ ᱨᱮ, ᱚᱱᱟ ᱞᱟᱹᱜᱤᱫ ᱛᱮᱦᱮᱧ ᱡᱟᱦᱟᱸ ᱛᱤᱱᱟᱹᱜ ᱟᱵᱚ ᱟᱭᱳ ᱠᱚ ᱟᱨ ᱵᱟᱵᱟ ᱠᱚ ᱡᱟᱦᱟᱸ ᱠᱚ ᱪᱟᱞᱟᱣ ᱞᱮᱱ ᱛᱟᱦᱮᱸᱫ ᱡᱤᱦᱳᱞ ᱵᱷᱤᱛᱤᱨ ᱨᱮ, ᱦᱟᱡᱚᱛ ᱨᱮ, ᱩᱱᱠᱩ ᱛᱮᱦᱮᱧ ᱠᱚ ᱨᱟᱲᱟ ᱚᱰᱚᱠ ᱠᱟᱱᱟ ᱠᱚ᱾ ᱟᱨ ᱨᱟᱲᱟ ᱚᱰᱚᱠ ᱥᱟᱶᱛᱮ ᱟᱵᱚ ᱟᱠᱚ ᱴᱷᱮᱱ ᱥᱮᱴᱮᱨ ᱠᱟᱱᱟ ᱡᱮ ᱚᱠᱟ ᱞᱮᱠᱟ ᱛᱟᱦᱮᱸ ᱠᱟᱱᱟ ᱠᱚ ᱚᱱᱟ ᱡᱟᱭᱜᱟ ᱨᱮ, ᱚᱠᱟ ᱞᱮᱠᱟ ᱠᱚᱪᱞᱚᱱ ᱨᱮᱠᱚ ᱛᱟᱦᱮᱸ ᱠᱟᱱᱟ ᱠᱚ, ᱩᱱᱠᱩᱣᱟᱜ ᱢᱚᱪᱟ ᱠᱷᱚᱱ ᱟᱸᱡᱚᱢ ᱠᱮᱜᱼᱟ ᱵᱚᱱ᱾ ᱟᱸᱡᱚᱢ ᱠᱮᱫ ᱯᱚᱨᱮ ᱩᱱᱟᱹᱜ ᱫᱩᱠ ᱵᱩᱡᱷᱟᱹᱜ ᱠᱟᱱᱟ ᱡᱮ ᱵᱟᱝᱟ, ᱚᱱᱟ ᱡᱤᱦᱳᱞ ᱠᱷᱟᱱᱟ ᱱᱚᱝᱠᱟ ᱠᱚ ᱛᱟᱦᱮᱸ ᱠᱟᱱᱟ, ᱡᱟᱦᱟᱸ ᱵᱟᱠᱚ ᱢᱮᱱᱟ ᱥᱮᱫᱟᱭ ᱤᱝᱨᱮᱡᱽ ᱠᱚ ᱥᱟᱥᱚᱱ ᱞᱮᱫ ᱠᱚᱣᱟ, ᱚᱱᱠᱟ ᱚᱠᱟᱨᱮ ᱵᱟᱛᱷᱨᱩᱢ ᱪᱟᱞᱟᱜ ᱨᱮᱭᱟᱜ ᱫᱟᱜ ᱵᱟᱭ ᱛᱟᱦᱮᱱᱟ, ᱚᱠᱟ ᱡᱚᱢ ᱧᱩ ᱨᱮᱭᱟᱜ ᱴᱷᱤᱠᱟᱹᱬ ᱵᱟᱭ ᱛᱟᱦᱮᱱᱟ, ᱚᱠᱟ ᱯᱮᱯᱚᱨ ᱦᱚᱸ ᱵᱟᱠᱚ ᱯᱟᱲᱦᱟᱣ ᱦᱚᱪᱚ ᱠᱚ ᱛᱟᱦᱮᱸᱫ, ᱡᱟᱦᱟᱸ ᱯᱮᱯᱚᱨ ᱠᱚ ᱮᱢᱟ ᱠᱚ ᱛᱟᱦᱮᱸᱫ, ᱯᱮᱯᱚᱨ ᱠᱚᱴᱤᱝ ᱜᱮᱫ ᱠᱟᱛᱮ ᱠᱚ ᱮᱢᱟ ᱠᱚ ᱛᱟᱦᱮᱸᱫ᱾ ᱱᱚᱝᱠᱟᱱ ᱠᱚᱪᱞᱚᱱ ᱨᱮᱠᱚ ᱛᱟᱦᱮᱸ ᱠᱟᱱᱟ, ᱡᱟᱦᱟᱸ ᱪᱮ ᱩᱱᱠᱩ ᱚᱱᱠᱟᱱ ᱵᱷᱤᱛᱨᱤ ᱨᱮ ᱛᱟᱦᱮᱸ ᱠᱟᱱᱟ, ᱡᱟᱦᱟᱸ ᱪᱮ ᱵᱟᱦᱨᱮ ᱨᱮᱭᱟᱜ ᱡᱤᱱᱤᱥ ᱵᱟᱠᱚ ᱵᱟᱲᱟᱭ ᱫᱟᱲᱮᱭᱟᱜ ᱠᱟᱱ ᱛᱟᱦᱮᱸᱫ᱾ ᱟᱫᱚ ᱚᱱᱟ ᱠᱚ ᱫᱩᱠ ᱥᱟᱛᱞᱟᱜ ᱢᱟ ᱵᱩᱡᱷᱟᱹᱣᱮᱱ ᱜᱮᱭᱟ᱾ ᱟᱫᱚ ᱥᱟᱶᱛᱮ ᱟᱵᱚ ᱠᱚ ᱤᱱᱟᱹ ᱩᱭᱦᱟᱹᱨ ᱠᱮᱜᱼᱟ ᱵᱚᱱ ᱡᱮ ᱵᱟᱝ, ᱱᱩᱠᱩ ᱠᱚ ᱛᱟᱦᱮᱸ ᱠᱟᱱᱟ ᱠᱚ, ᱱᱩᱠᱩ ᱢᱤᱫᱴᱤᱡ ᱟᱵᱚ ᱥᱟᱨᱦᱟᱣ ᱵᱚᱱ ᱮᱢᱟ ᱠᱚᱣᱟ᱾ ᱚᱠᱟ ᱞᱮᱠᱟᱱ ᱥᱟᱨᱦᱟᱣ ᱵᱚᱱ ᱮᱢᱟ ᱠᱚᱣᱟ, ᱡᱟᱦᱟᱸ ᱪᱮ ᱟᱠᱚᱣᱟᱜ ᱢᱚᱱᱮ ᱫᱚ ᱠᱮᱴᱮᱡ ᱛᱟᱦᱮᱱ ᱢᱟ ᱡᱮ ᱟᱞᱮ ᱱᱚᱣᱟ ᱡᱟᱭᱜᱟ ᱨᱮ ᱟᱞᱮ ᱵᱷᱩᱞ ᱞᱮ ᱠᱟᱹᱢᱤ ᱞᱮᱫᱼᱟ, ᱴᱷᱤᱠ ᱞᱮ ᱠᱟᱹᱢᱤ ᱞᱮᱫᱼᱟ ᱞᱮ᱾ ᱮᱱᱠᱷᱟᱱ ᱠᱤᱪᱷᱩ ᱜᱟᱱ ᱵᱟᱰᱟᱭᱚᱜ ᱠᱟᱱ ᱛᱟᱦᱮᱸᱫ ᱡᱮ ᱵᱟᱝ, ᱠᱤᱪᱷᱩ ᱜᱟᱱ ᱦᱚᱲ ᱠᱚ ᱞᱟᱹᱭ ᱟᱠᱚ ᱠᱟᱱ ᱛᱟᱦᱮᱸᱫ ᱡᱮ ᱵᱟᱝ, ᱵᱷᱩᱞ ᱯᱮ ᱠᱟᱹᱢᱤ ᱟᱠᱟᱫᱼᱟ᱾ ᱛᱮᱦᱮᱧ ᱠᱚ ᱱᱩᱠᱩ ᱠᱚ ᱵᱟᱰᱟᱭ ᱠᱮᱫᱼᱟ ᱡᱮ ᱵᱟᱝ, ᱟᱞᱮ ᱴᱷᱤᱠ ᱞᱮ ᱠᱟᱹᱢᱤ ᱞᱮᱫ ᱛᱟᱦᱮᱸᱫ᱾ ᱟᱨ ᱛᱮᱦᱮᱧ ᱱᱚᱣᱟ ᱡᱟᱭᱜᱟ ᱠᱷᱚᱱ ᱜᱮ, ᱱᱚᱣᱟ ᱥᱳᱱᱟᱯᱩᱥ ᱠᱷᱚᱱ ᱱᱚᱣᱟ ᱴᱷᱤᱠ ᱠᱚ ᱠᱟᱹᱢᱤ ᱠᱮᱫ ᱠᱷᱟᱹᱛᱤᱨ ᱛᱮ ᱯᱩᱨᱟᱹ ᱵᱷᱟᱨᱚᱛ ᱨᱮ ᱪᱚᱨᱪᱟ ᱪᱟᱹᱞᱩ ᱠᱟᱱᱟ ᱡᱮ ᱵᱟᱝ, ᱟᱹᱫᱤᱵᱟᱹᱥᱤ ᱠᱚ ᱢᱤᱫ ᱩᱛᱟᱹᱨ ᱮᱱᱟ ᱠᱚ, ᱟᱹᱫᱤᱵᱟᱹᱥᱤᱭᱟᱜ ᱫᱟᱲᱮ ᱫᱚ ᱠᱮᱴᱮᱡ ᱮᱱᱟ ᱛᱟᱠᱚ, ᱟᱹᱫᱤᱵᱟᱹᱥᱤᱭᱟᱜ ᱦᱚᱠ ᱟᱨ ᱚᱫᱷᱤᱠᱟᱨ ᱵᱟᱰᱟᱭ ᱠᱮᱫᱼᱟ ᱠᱚ᱾ ᱟᱫᱚ ᱚᱱᱟ ᱠᱷᱟᱹᱛᱤᱨ ᱛᱮ ᱟᱞᱮ ᱨᱟᱹᱥᱠᱟᱹ ᱦᱚᱸᱞᱮ ᱵᱩᱡᱷᱟᱹᱣ ᱠᱮᱫᱼᱟ ᱟᱨ ᱱᱩᱠᱩ ᱥᱟᱶᱛᱮ ᱟᱞᱮ ᱥᱟᱨᱦᱟᱣ ᱠᱮᱫ ᱠᱚᱣᱟᱞᱮ᱾ ᱛᱮᱦᱮᱧ ᱟᱞᱮ ᱫᱚ ᱱᱟᱦᱟᱜ ᱜᱟᱢᱪᱷᱟ ᱮᱢ ᱠᱟᱛᱮ ᱞᱮ ᱥᱟᱨᱦᱟᱣ ᱠᱮᱫ ᱠᱚᱣᱟ ᱡᱮ ᱵᱟᱝᱟ, ᱱᱚᱝᱠᱟ ᱟᱞᱚ ᱯᱮ ᱵᱚᱛᱚᱨᱚᱜᱼᱟ ᱯᱮ, ᱟᱯᱮ ᱮᱴᱠᱮᱴᱚᱬᱮ ᱡᱟᱦᱟᱸ ᱛᱤᱱᱟᱹᱜ ᱠᱚ ᱟᱨ ᱠᱤᱪᱷᱩ ᱜᱟᱱ ᱠᱮᱥ ᱢᱮᱱᱟᱜᱼᱟ, ᱱᱚᱣᱟ ᱞᱟᱹᱜᱤᱫ ᱢᱟ ᱱᱟᱦᱟᱜ ᱦᱤᱡᱩᱜ ᱠᱟᱱ ᱫᱤᱱ ᱨᱮ ᱵᱤᱪᱟᱨᱯᱚᱛᱤ ᱥᱟᱶ ᱱᱟᱦᱟᱜ ᱥᱤᱰᱤ ᱨᱤᱯᱳᱨᱴ ᱮᱢ ᱠᱟᱛᱮ ᱱᱟᱦᱟᱜ ᱵᱚᱱ ᱠᱟᱹᱢᱤ ᱜᱮᱭᱟ ᱱᱟᱦᱟᱜ ᱵᱚᱱ᱾ ᱟᱫᱚ ᱪᱤᱠᱟᱹ ᱥᱟᱸᱜᱮ ᱥᱟᱝ ᱠᱟᱹᱢᱤ ᱵᱟᱝᱟ, ᱯᱨᱚᱥᱮᱥᱤᱝ ᱠᱟᱹᱢᱤ ᱠᱟᱱᱟ᱾ ᱟᱫᱚ ᱱᱚᱣᱟ ᱥᱚᱨᱠᱟᱨ ᱱᱟᱦᱟᱜ ᱢᱟᱱᱟᱣ ᱵᱟᱛᱟᱣ ᱦᱚᱪᱚ ᱠᱟᱱᱟ ᱡᱮ ᱵᱟᱝ, ᱱᱚᱣᱟ ᱟᱢ ᱚᱲᱟᱜ ᱚᱪᱚᱜ ᱪᱟᱵᱟᱭᱟ ᱢᱮᱱᱛᱮ᱾ ᱟᱫᱚ ᱤᱱᱟᱹᱜ ᱜᱮ, ᱤᱱᱟᱹᱜ ᱠᱟᱛᱷᱟ ᱞᱟᱹᱭ ᱠᱟᱛᱮ ᱱᱚᱰᱮ ᱞᱤᱧ ᱫᱚᱦᱚᱭᱮᱫᱼᱟ ᱞᱤᱧ᱾ ᱛᱷᱟᱱᱟ ᱠᱚ ᱤᱫᱤ ᱠᱮᱫ ᱞᱮᱭᱟ᱾ ᱟᱫᱚ ᱟᱹᱰᱤ ᱡᱳᱨ ᱠᱚ ᱫᱷᱚᱢᱠᱟ ᱫᱷᱚᱢᱠᱤ ᱵᱟᱲᱟ ᱠᱮᱫ ᱞᱮᱭᱟ ᱵᱷᱚᱨᱚᱱᱰᱤ ᱨᱮ᱾ ᱟᱨ ᱚᱸᱰᱮ ᱠᱷᱚᱱ ᱟᱹᱜᱩ ᱠᱟᱛᱮ ᱜᱟᱹᱰᱤ ᱨᱮᱦᱚᱸ ᱠᱟᱹᱴᱤᱡ ᱫᱷᱚᱢᱚᱠ ᱪᱚᱢᱚᱠ ᱠᱚ ᱮᱢᱛᱮ ᱠᱳᱨᱴ ᱨᱮᱦᱚᱸ ᱵᱮᱥ ᱵᱟᱞᱮ ᱞᱟᱹᱭ ᱴᱷᱤᱠ ᱫᱟᱲᱮᱭᱟᱫᱟ ᱵᱚᱨᱚᱛᱮ᱾ ᱚᱱᱟ ᱵᱷᱤᱛᱨᱤ ᱨᱮ ᱵᱚᱞᱚᱭᱮᱱᱟ, ᱡᱚᱛᱚᱣᱟᱜ ᱱᱟᱯᱟᱭ ᱜᱮ᱾ ᱚᱸᱰᱮ ᱫᱚ ᱡᱚᱢ ᱧᱩ ᱠᱚ ᱪᱮᱫ ᱚᱵᱷᱟᱵᱽ ᱜᱮ ᱵᱟᱝ, ᱨᱟᱱ ᱦᱚᱸ ᱡᱚᱛᱚᱣᱟᱜ ᱴᱷᱤᱠ ᱜᱮ, ᱵᱮᱵᱚᱦᱟᱨ ᱦᱚᱸ ᱢᱟᱹᱱ ᱵᱮᱵᱚᱦᱟᱨ ᱡᱚᱛᱚ ᱡᱟᱦᱟᱸ ᱞᱮᱠᱟ ᱱᱚᱰᱮ ᱟᱵᱚ ᱡᱩᱢᱤᱫ ᱮᱱᱟ, ᱩᱱᱠᱩ ᱡᱚᱛᱚ ᱢᱟᱨᱮ ᱠᱚ ᱠᱷᱟᱹᱲ ᱟᱠᱟᱱ, ᱩᱱᱠᱩ ᱠᱚ ᱡᱚᱛᱚ ᱟᱹᱞᱤᱧ ᱴᱷᱮᱱ ᱠᱚ ᱦᱮᱡ ᱮᱱᱟ, ᱱᱟᱭᱠᱮ ᱵᱟᱵᱟ ᱟᱨ ᱢᱟᱹᱡᱷᱤ ᱵᱟᱵᱟ ᱴᱷᱮᱱ᱾ ᱟᱫᱚ ᱟᱞᱮ ᱦᱚᱸ ᱵᱟᱞᱮ ᱵᱟᱰᱟᱭ ᱫᱟᱲᱮᱭᱟᱜ ᱠᱟᱱᱟ ᱱᱚᱝᱠᱟ ᱡᱩᱢᱤᱫ ᱠᱟᱱᱟ ᱠᱚ ᱢᱮᱱᱛᱮ᱾ ᱡᱟᱦᱟᱸ ᱯᱮᱯᱚᱨ ᱛᱟᱦᱮᱸᱫ ᱯᱨᱚᱛᱷᱚᱢ ᱪᱟᱞᱟᱣᱮᱱᱟ, ᱢᱤᱫᱴᱟᱝ ᱫᱚ ᱚᱱᱟ ᱢᱚᱭᱩᱨᱵᱷᱚᱸᱡᱽ ᱨᱮ ᱛᱟᱠᱚ ᱜᱮᱫ ᱞᱮᱫᱟ, ᱟᱨ ᱫᱚᱥᱟᱨ ᱦᱤᱞᱳᱜ ᱫᱚ ᱚᱱᱟ ᱢᱚᱭᱩᱨᱵᱷᱚᱸᱡᱽ ᱯᱮᱯᱚᱨ ᱜᱮ ᱴᱳᱴᱟᱞ ᱵᱟᱠᱚ ᱠᱷᱟᱹᱲ ᱞᱮᱫᱼᱟ᱾ ᱟᱫᱚ ᱚᱸᱰᱮ ᱫᱚ ᱡᱟ ᱦᱳᱠ ᱵᱮᱥ ᱜᱮ ᱵᱩᱡᱷᱟᱹᱜ ᱠᱟᱱᱟ, ᱵᱷᱤᱛᱨᱤ ᱨᱮᱫᱚ ᱵᱷᱟᱵᱽᱱᱟ ᱦᱚᱸ ᱵᱩᱡᱷᱟᱹᱜ ᱠᱟᱱᱟ᱾ ᱛᱷᱟᱱᱟ ᱵᱷᱤᱛᱤᱨ ᱨᱮᱦᱚᱸ ᱢᱮᱱᱠᱷᱟᱱ ᱟᱯᱮ ᱠᱚ ᱥᱟᱞᱟᱜ ᱡᱟᱦᱟᱸ ᱞᱮᱠᱟ ᱵᱮᱵᱚᱦᱟᱨ ᱦᱩᱭᱱᱟ, ᱱᱚᱣᱟ ᱢᱟ ᱛᱷᱟᱱᱟ ᱵᱷᱤᱛᱤᱨ ᱨᱮᱫᱚ ᱱᱟᱰᱮ ᱵᱚᱰᱟᱢᱛᱟᱲᱤᱭᱟᱹ ᱨᱮᱫᱚ, ᱚᱸᱰᱮ ᱫᱚ ᱟᱹᱰᱤᱜᱟᱱ ᱠᱟᱛᱷᱟ ᱜᱮᱠᱚ ᱢᱮᱱ ᱠᱟᱜᱼᱟ᱾ ᱟᱫᱚ ᱟᱹᱞᱤᱧ ᱱᱟᱦᱟᱜ ᱠᱚ ᱫᱷᱚᱢᱠᱟᱣ ᱠᱮᱫ ᱞᱤᱧᱟ, ᱟᱹᱞᱤᱧ ᱢᱮᱛᱟ ᱠᱚ ᱠᱟᱱᱟ, ᱟᱹᱞᱤᱧ ᱢᱟᱹᱡᱷᱤ ᱵᱟᱵᱟ ᱠᱟᱱᱟᱞᱤᱧ, ᱪᱮᱫ ᱦᱚᱸ ᱵᱟᱹᱞᱤᱧ ᱜᱟᱹᱞᱛᱤ ᱟᱠᱟᱫ, ᱫᱟᱞ ᱦᱚᱸ ᱵᱟᱝᱟ, ᱪᱮᱫ ᱦᱚᱸ ᱵᱟᱝᱟ᱾ ᱟᱫᱚ ᱡᱟᱦᱳ ᱚᱸᱰᱮ ᱯᱟᱹᱪᱷᱞᱟᱹ ᱥᱮᱫ ᱠᱷᱚᱱ ᱠᱚ ᱫᱷᱚᱢᱠᱟᱣ ᱠᱮᱫ ᱞᱤᱧᱟ, ᱚᱱᱟ ᱪᱚᱥᱢᱟ ᱠᱚᱦᱚᱸ ᱛᱟᱹᱞᱤᱧ ᱠᱚ ᱚᱱᱟ ᱛᱤ ᱛᱮᱠᱚ ᱛᱷᱟᱯᱲᱮ ᱚᱪᱚᱜ ᱠᱮᱜᱼᱟ᱾ ᱦᱳᱭ᱾ ᱟᱨ ᱚᱸᱰᱮ ᱱᱟᱦᱟᱜ ᱠᱚ ᱢᱮᱛᱟᱫ ᱞᱮᱜᱮᱭᱟ, ᱢᱮᱱᱫᱚ ᱪᱮᱫ ᱠᱚᱠᱚ ᱢᱮᱱ ᱠᱮᱜᱼᱟ, ᱚᱱᱟ ᱢᱟ ᱟᱹᱞᱤᱧ ᱛᱮᱢᱟ ᱢᱟ ᱫᱤᱥᱟᱹ ᱦᱟᱨᱟ ᱜᱮ ᱟᱫ ᱮᱱᱟ᱾ ᱱᱚᱣᱟ ᱞᱟᱹᱲᱦᱟᱹᱭ ᱟᱯᱮ ᱠᱚ ᱞᱟᱹᱜᱤᱫ ᱪᱮᱫ ᱞᱮᱠᱟ ᱛᱟᱦᱮᱸ ᱠᱟᱱᱟ? ᱱᱚᱣᱟ ᱛᱤᱱᱟᱹᱝ ᱵᱷᱩᱞᱟ ᱪᱮ ᱴᱷᱤᱠ, ᱟᱯᱮ ᱪᱮᱫ ᱞᱮᱠᱟ ᱯᱮ ᱩᱭᱦᱟᱹᱨ ᱵᱷᱟᱵᱽᱱᱟᱭᱮᱫᱼᱟ ᱱᱚᱣᱟ? ᱱᱚᱣᱟ ᱢᱟ ᱟᱞᱮ ᱢᱟ ᱟᱹᱰᱤ ᱱᱮᱭᱟᱭ ᱞᱟᱹᱜᱤᱫ ᱛᱮᱜᱮ ᱞᱮ ᱪᱟᱞᱟᱜᱼᱟ᱾ ᱟᱞᱮ ᱫᱚ ᱱᱚᱝᱠᱟ ᱦᱩᱭᱩᱜᱼᱟ ᱢᱮᱱᱛᱮ ᱵᱟᱞᱮ ᱵᱷᱟᱹᱵᱤ ᱞᱟᱜᱼᱟ᱾ ᱟᱨ ᱟᱞᱮ ᱯᱩᱞᱤᱥ ᱦᱮᱡ ᱠᱟᱛᱮ ᱟᱠᱚ ᱜᱮ, ᱟᱞᱮ ᱢᱟ ᱯᱩᱞᱤᱥ ᱠᱚ ᱥᱟᱞᱟᱜ ᱟᱹᱰᱤ ᱪᱮᱦᱨᱟ ᱞᱮ ᱜᱟᱞᱢᱟᱨᱟᱣ ᱠᱮᱜᱼᱟ, ᱵᱟᱝᱟ FIR ᱮᱢ ᱯᱮ ᱟᱨ ᱱᱩᱭ ᱟᱵᱚ ᱱᱟᱦᱟᱜ ᱱᱩᱠᱤᱱ ᱫᱩᱱᱫᱩᱯᱤᱲ ᱯᱟᱨᱜᱟᱱᱟ ᱥᱟᱞᱟᱜ ᱩᱱᱠᱩ ᱜᱮᱞᱮ ᱛᱟᱦᱮᱸ ᱠᱟᱱᱟ ᱟᱨ ᱡᱟᱦᱟᱸ ᱟᱥᱮᱠᱟ ᱠᱚ ᱡᱚᱛᱚ ᱞᱮ ᱛᱟᱦᱮᱸ ᱠᱟᱱᱟ, ᱠᱟᱲᱥᱟᱯᱩᱨ ᱯᱟᱨᱜᱟᱱᱟ ᱠᱚ ᱚᱸᱰᱮ ᱞᱮ ᱚᱞ ᱛᱚᱞ ᱠᱮᱜᱼᱟ, FIR ᱚᱞ ᱛᱚᱞ ᱞᱮᱜᱼᱟ᱾ ᱤᱱᱟᱹ ᱵᱮᱲᱟ ᱨᱮ ᱪᱮᱫ ᱦᱩᱭᱱᱟ ᱪᱮᱫ ᱫᱚ ᱵᱟᱝᱟ, ᱟᱞᱮ ᱩᱱᱤ ᱢᱤᱫᱴᱟᱝ ᱵᱟᱹᱞᱤᱧ ᱴᱷᱤᱠᱟᱹ ᱠᱮᱫᱟ, ᱩᱱᱤ ᱢᱮᱛᱟᱜ ᱞᱤᱧᱟᱹ, "ᱟᱪᱪᱷᱟ, ᱫᱩ ᱚᱞ ᱛᱚᱞ ᱯᱮ, ᱟᱞᱮ ᱪᱮᱫ ᱦᱚᱸ ᱵᱟᱞᱮ ᱡᱷᱟᱢᱮᱞᱟ ᱦᱚᱪᱚᱜᱼᱟ ᱱᱟᱦᱟᱜ", ᱚᱱᱠᱟᱭ ᱢᱮᱛᱟᱜ ᱞᱤᱧᱟᱹ᱾ ᱛᱟᱨᱯᱚᱨᱮ ᱪᱮᱫ ᱞᱮᱠᱟᱨᱮ ᱱᱚᱣᱟ ᱡᱷᱟᱢᱮᱞᱟ ᱮᱦᱚᱵ ᱮᱱᱟ, ᱚᱱᱛᱮ ᱫᱷᱟᱹᱨᱤᱡ ᱫᱚ ᱟᱹᱞᱤᱧ ᱦᱚᱸ ᱵᱟᱹᱞᱤᱧ ᱛᱟᱦᱮᱸ, ᱚᱱᱛᱮ ᱵᱟᱹᱞᱤᱧ ᱞᱟᱹᱭ ᱫᱟᱲᱮᱭᱟᱜᱼᱟ᱾ ᱦᱮᱸ, ᱢᱟᱥᱮ᱾ ᱟᱹᱞᱤᱧ ᱥᱚᱨᱚᱥᱚᱛᱤ ᱠᱤᱥᱠᱩ, ᱥᱤᱰ ᱴᱨᱟᱥᱴ ᱨᱤᱱᱤᱡ ᱪᱮᱭᱟᱨᱢᱮᱱ ᱠᱟᱱᱟᱞᱤᱧ᱾ ᱟᱨ ᱪᱮᱫ ᱛᱮᱦᱮᱧ ᱱᱩᱠᱩ ᱥᱟᱱᱟᱢ ᱦᱚᱲ ᱯᱮ ᱥᱟᱨᱦᱟᱣᱮᱫ ᱠᱚᱣᱟ? ᱟᱹᱞᱤᱧ ᱱᱚᱣᱟ ᱠᱷᱟᱹᱛᱤᱨ ᱞᱤᱧ ᱦᱮᱡ ᱞᱮᱱ ᱛᱟᱦᱮᱱᱟ, ᱟᱹᱞᱤᱧ ᱦᱚᱸ ᱟᱯᱮ ᱞᱮᱠᱟ ᱜᱮ ᱵᱟᱝᱞᱤᱧ ᱛᱟᱦᱮᱸ ᱠᱟᱱᱟ, ᱛᱮᱦᱮᱧ ᱜᱮᱞᱤᱧ ᱥᱮᱴᱮᱨ ᱟᱠᱟᱱᱟ᱾ ᱡᱮᱛᱮ ᱵᱮᱲᱟ ᱟᱱᱫᱳᱞᱚᱱ ᱵᱮᱲᱟ ᱫᱚ ᱟᱹᱞᱤᱧ ᱦᱚᱸ ᱵᱟᱹᱞᱤᱧ ᱛᱟᱦᱮᱸ ᱠᱟᱱᱟ, ᱵᱷᱩᱵᱽᱱᱮᱥᱚᱨ ᱨᱮᱞᱤᱧ ᱛᱟᱦᱮᱸ ᱠᱟᱱᱟ, ᱚᱱᱟ ᱠᱷᱟᱹᱛᱤᱨ ᱵᱟᱝᱞᱤᱧ ᱥᱮᱴᱮᱨ ᱫᱟᱲᱮ ᱟᱠᱟᱫᱟ᱾ ᱠᱷᱟᱱ ᱟᱹᱞᱤᱧ ᱦᱚᱞᱟ ᱢᱟᱦᱫᱮᱨ ᱨᱮ ᱢᱟᱹᱡᱷᱤ ᱵᱟᱵᱟ ᱥᱟᱞᱟᱜ ᱞᱤᱧ ᱨᱚᱯᱚᱲᱮᱱᱟ ᱡᱮ ᱤᱧ ᱟᱯᱮ ᱥᱟᱞᱟᱜ ᱫᱩᱯᱲᱩᱵ ᱫᱚᱦᱚ ᱥᱟᱱᱟᱧ ᱠᱟᱱᱟ, ᱟᱯᱮᱭᱟᱜ ᱫᱩᱠ ᱨᱮ ᱟᱹᱞᱤᱧ ᱦᱚᱸ ᱥᱟᱢᱤᱞᱚᱜ ᱥᱟᱱᱟᱭᱮᱫ ᱞᱤᱧᱟ, ᱡᱮᱦᱮᱛᱩ ᱟᱯᱮᱭᱟᱜ ᱫᱩᱠ ᱨᱮ ᱟᱹᱞᱤᱧ ᱵᱟᱹᱞᱤᱧ ᱥᱮᱴᱮᱨ ᱫᱟᱲᱮ ᱟᱠᱟᱫᱟ᱾ ᱠᱷᱟᱱ ᱢᱟᱹᱡᱷᱤ ᱵᱟᱵᱟᱭ ᱢᱮᱛᱟᱫ ᱞᱤᱧᱟ, "ᱴᱷᱤᱠ ᱜᱮᱭᱟ, ᱟᱹᱵᱤᱱ ᱦᱤᱡᱩᱜ ᱵᱤᱱ, ᱟᱵᱚ ᱫᱩᱯᱲᱩᱵ ᱵᱚᱱ ᱫᱚᱦᱚᱭᱟ᱾" ᱟᱫᱚ ᱟᱹᱞᱤᱧ ᱫᱚ ᱱᱤᱱᱟᱹᱜ ᱠᱩᱥᱤ ᱞᱤᱧ ᱵᱩᱡᱷᱟᱹᱣᱮᱫᱼᱟ᱾ ᱟᱫᱷᱟᱱ ᱠᱚᱠᱚ ᱢᱮᱱᱮᱫᱼᱟ ᱡᱮ ᱵᱟᱝᱟ, ᱢᱟᱱᱮ ᱱᱩᱠᱩ ᱠᱚ ᱵᱚᱫᱱᱟᱢ ᱮᱱᱟ ᱠᱚ, ᱭᱟ ᱡᱮᱞ ᱮᱱᱟ ᱠᱚ, ᱡᱮᱞ ᱠᱚ ᱪᱟᱞᱟᱣᱮᱱᱟ, ᱟᱹᱰᱤ ᱵᱮᱥ ᱠᱚ ᱠᱟᱹᱢᱤ ᱠᱮᱜᱼᱟ, ᱛᱟᱠᱤ ᱟᱵᱚᱨᱮᱱ ᱡᱟᱦᱟᱸ ᱜᱮ ᱢᱮᱱᱟᱜ ᱠᱚ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ ᱟᱵᱚ ᱟᱹᱫᱤᱵᱟᱹᱥᱤ, ᱟᱹᱫᱤᱵᱟᱹᱥᱤ ᱡᱟᱦᱟᱸ ᱜᱮ ᱵᱷᱟᱨᱚᱛ ᱡᱟᱠᱟᱛ ᱨᱮ ᱢᱮᱱᱟᱜ ᱟᱠᱟᱫ ᱵᱚᱱᱟ, ᱱᱩᱠᱩ ᱱᱤᱛᱚᱜ ᱡᱩᱢᱤᱫᱚᱜ ᱨᱮ ᱨᱟᱥᱛᱟ ᱠᱚ ᱞᱟᱹᱭᱟᱫ ᱵᱚᱱᱟ᱾ ᱡᱩᱫᱤ ᱦᱩᱱᱟᱹᱝ ᱟᱠᱚ ᱵᱤᱪ ᱨᱮ ᱦᱩᱱᱟᱹᱝ ᱟᱠᱚ ᱟᱠᱚ ᱛᱮᱠᱚ ᱥᱚᱢᱟᱫᱷᱟᱱ ᱠᱮᱭᱟ, ᱮᱱᱠᱷᱟᱱ ᱟᱵᱚ ᱫᱚ ᱵᱟᱵᱚᱱ ᱡᱩᱢᱤᱫ ᱫᱟᱲᱮᱭᱟᱫᱟ᱾ ᱪᱤᱠᱟᱹᱛᱮ ᱟᱵᱚ ᱴᱷᱮᱱ ᱮᱠᱴᱷᱚ ᱯᱚᱭᱮᱱᱴ ᱛᱟᱵᱚᱱ ᱵᱟᱹᱱᱩᱜ ᱟᱱᱟ, ᱪᱮᱫ ᱟᱥᱟ ᱛᱮᱵᱚᱱ ᱡᱩᱢᱤᱫᱚᱜᱼᱟ? ᱱᱤᱛᱚᱜ ᱟᱫᱚ ᱟᱹᱞᱤᱧ ᱱᱚᱣᱟ ᱞᱤᱧ ᱢᱮᱱ ᱟᱠᱟᱫ ᱠᱚᱣᱟ, ᱟᱹᱞᱤᱧ ᱱᱚᱣᱟ ᱟᱥᱟ ᱵᱷᱚᱨᱥᱟ ᱞᱤᱧ ᱮᱢ ᱟᱠᱟᱫ ᱠᱚᱣᱟ, ᱡᱩᱫᱤ ᱱᱚᱝᱠᱟ ᱜᱮᱵᱚᱱ ᱡᱩᱢᱤᱫᱚᱜᱼᱟ, ᱡᱩᱫᱤ ᱱᱚᱝᱠᱟ ᱵᱚᱱ ᱡᱩᱢᱤᱫᱚᱜᱼᱟ, ᱟᱵᱚ ᱠᱷᱮᱨᱣᱟᱲ ᱵᱚᱱ ᱡᱩᱢᱤᱫᱚᱜᱼᱟ, ᱫᱟᱜ ᱠᱷᱚᱱ ᱡᱟᱦᱟᱸ ᱞᱮᱠᱟ ᱦᱟᱹᱠᱩ ᱢᱟᱱᱮ ᱵᱤᱱ ᱜᱚᱡ ᱛᱮᱠᱚ ᱜᱩᱡᱩᱜ ᱠᱟᱱᱟ, ᱚᱱᱠᱟ ᱜᱮ ᱩᱱᱠᱩ ᱦᱚᱸᱵᱚᱱ ᱜᱚᱡ ᱫᱟᱲᱮᱭᱟᱠᱚᱣᱟ᱾ ᱢᱟᱱᱮ ᱟᱵᱚ ᱫᱚ ᱵᱟᱵᱚ ᱞᱟᱜᱟᱜᱼᱟ ᱟᱠᱚ ᱥᱟᱞᱟᱜ ᱫᱚ, ᱵᱟᱵᱚ ᱫᱟᱲᱮᱭᱟᱜᱼᱟ᱾ ᱪᱤᱠᱟᱹᱛᱮ ᱟᱵᱚ ᱴᱷᱮᱱ ᱢᱟᱱᱮ ᱪᱮᱫ ᱠᱚ ᱢᱮᱱᱟ, ᱚᱨᱛᱷᱚ ᱛᱟᱵᱚᱱ ᱵᱟᱹᱱᱩᱜ ᱟᱱᱟ, ᱯᱩᱭᱥᱟᱹ ᱫᱟᱲᱮ ᱵᱟᱹᱱᱩᱜᱼᱟ᱾ ᱟᱠᱚ ᱫᱚ ᱯᱩᱭᱥᱟᱹ ᱠᱚ ᱪᱟᱯᱟᱫᱮᱜᱼᱟ, ᱡᱚᱛᱚ ᱠᱚ ᱟᱵᱚ ᱠᱚ ᱟᱨᱮᱥᱴ ᱦᱚᱪᱚᱭᱮᱫ ᱵᱮᱱᱟ, ᱦᱟᱨ ᱠᱟᱹᱢᱤ ᱨᱮ ᱟᱠᱚ ᱠᱚ ᱟᱨᱮᱥᱴ ᱦᱚᱪᱚᱭᱮᱫ ᱵᱮᱱᱟ᱾ ᱠᱟᱹᱴᱤᱡ ᱫᱷᱟᱨᱟ ᱨᱮᱦᱚᱸ ᱟᱵᱚ ᱵᱤᱱᱟᱹ ᱵᱷᱩᱞ, ᱟᱵᱚᱨᱮᱱ ᱱᱤᱨᱫᱳᱥ ᱜᱮᱭᱟ ᱠᱚ ᱟᱵᱚᱨᱮᱱ᱾ ᱟᱹᱞᱤᱧ ᱡᱟᱦᱟᱸ ᱥᱴᱮᱴᱢᱮᱱᱴ ᱞᱤᱧ ᱦᱟᱛᱟᱣ ᱟᱠᱟᱫ, ᱟᱵᱚᱨᱮᱱ ᱠᱚ ᱱᱤᱨᱫᱳᱥ ᱜᱮᱭᱟ᱾ ᱱᱤᱨᱫᱳᱥ ᱠᱟᱛᱮ ᱨᱮᱦᱚᱸ ᱩᱱᱟᱹᱜ ᱫᱤᱱ ᱡᱮᱞ ᱨᱮᱠᱚ ᱫᱚᱦᱚ ᱠᱮᱫ ᱠᱚᱣᱟ᱾ ᱟᱨ ᱡᱟᱦᱟᱸ ᱞᱮᱠᱟ ᱴᱚᱨᱪᱟᱨ ᱠᱚ ᱞᱟᱹᱭ ᱟᱹᱞᱤᱧ ᱠᱟᱱ ᱛᱟᱦᱮᱱᱚᱜ, ᱡᱮᱞ ᱵᱷᱤᱛᱨᱤ ᱨᱮ ᱡᱟᱵ ᱤᱫᱤ ᱠᱮᱫ ᱠᱚᱣᱟ, ᱤᱫᱤ ᱡᱚᱦᱚᱜ ᱦᱚᱸ, ᱤᱫᱤ ᱡᱚᱦᱚᱜ ᱡᱮᱛᱮ ᱵᱮᱲᱮ ᱜᱟᱹᱰᱤ ᱨᱮ ᱵᱟᱠᱚ ᱫᱮᱡᱚᱜ ᱠᱟᱱᱟ, ᱢᱟᱱᱮ ᱡᱟᱦᱟᱸᱭ ᱠᱚᱲᱟ ᱯᱩᱞᱤᱥ, ᱩᱱᱠᱩᱣᱟᱜ ᱤᱭᱟᱹ ᱵᱟᱹᱱᱩᱜ ᱟᱱᱟ, ᱨᱩᱞ ᱨᱮᱜᱮ ᱵᱟᱹᱱᱩᱜᱼᱟ ᱡᱮ ᱢᱤᱫᱴᱤᱡ ᱠᱩᱲᱤ ᱦᱚᱯᱚᱱ ᱟᱢᱮᱢ ᱡᱚᱴᱮᱫ ᱫᱟᱲᱮᱭᱟᱭᱟ᱾ ᱢᱮᱱᱠᱷᱟᱱ ᱩᱱᱠᱩ ᱡᱚᱴᱮᱫ ᱦᱚᱸᱠᱚ ᱡᱚᱴᱮᱫ ᱟᱠᱟᱫ ᱠᱚᱣᱟ, ᱫᱟᱞ ᱦᱚᱸᱠᱚ ᱫᱟᱞ ᱠᱚᱣᱟ, ᱦᱚᱵᱚᱨ ᱠᱟᱛᱮ ᱦᱚᱸ ᱜᱟᱹᱰᱤ ᱨᱮᱠᱚ ᱫᱮᱡ ᱠᱮᱫ ᱠᱚᱣᱟ᱾ ᱚᱱᱟ ᱡᱮᱛᱮ ᱠᱷᱚᱱ ᱫᱩᱠ ᱞᱤᱧ ᱵᱩᱡᱷᱟᱹᱣᱮᱫᱼᱟ᱾ ᱟᱹᱞᱤᱧ ᱱᱤᱱᱟᱹᱜ ᱞᱤᱧ ᱢᱮᱱ ᱟᱠᱟᱫ ᱠᱚᱣᱟ, ᱟᱵᱚᱨᱮᱱ ᱱᱚᱰᱮ ᱦᱮᱡ ᱠᱟᱛᱮ ᱱᱤᱛᱚᱜ ᱞᱤᱧ ᱢᱮᱱ ᱟᱠᱟᱫ ᱠᱚᱣᱟ, ᱡᱩᱢᱤᱫᱚᱜᱼᱟ ᱵᱚᱱ᱾ ᱡᱩᱫᱤ ᱵᱟᱵᱚᱱ ᱡᱩᱢᱤᱫᱚᱜᱼᱟ, ᱱᱤᱛᱚᱜ ᱢᱟ ᱢᱤᱫ ᱦᱚᱲ ᱴᱷᱮᱱ ᱠᱚ ᱮᱦᱚᱵ ᱟᱠᱟᱫᱼᱟ, ᱟᱨ ᱢᱤᱫ ᱫᱤᱱ ᱫᱚ ᱟᱵᱚᱨᱮᱱ ᱟᱭᱳ ᱵᱟᱵᱟ ᱠᱷᱚᱱ ᱥᱟᱢᱟᱝ ᱨᱮ ᱚᱨ ᱚᱰᱚᱠ ᱠᱟᱛᱮ ᱠᱚ ᱪᱷᱤᱛᱤ ᱵᱤᱛᱤ ᱵᱚᱱᱟ᱾ ᱱᱤᱛᱚᱜ ᱫᱚ ᱠᱩᱲᱤ ᱵᱚᱱ ᱡᱩᱢᱤᱫᱚᱜᱼᱟ, ᱡᱩᱢᱤᱫ ᱜᱮ ᱡᱮᱛᱮ ᱠᱷᱚᱱ ᱢᱟᱨᱟᱝ ᱫᱟᱲᱮ ᱠᱟᱱᱟ᱾ ᱱᱩᱠᱩ ᱥᱟᱨᱦᱟᱣ ᱨᱮᱱᱟᱜ ᱪᱮᱫ ᱚᱡᱮ ᱛᱟᱦᱮᱱ ᱠᱟᱱᱟ? ᱟᱹᱞᱤᱧᱟᱜ ᱫᱚ ᱱᱚᱣᱟ ᱫᱚᱞᱤᱧ ᱥᱟᱨᱦᱟᱣ ᱛᱟᱦᱮᱸ ᱠᱟᱱᱟ ᱡᱮ ᱱᱩᱠᱩ ᱢᱟᱱᱮ ᱱᱚᱣᱟ ᱟᱱᱫᱳᱞᱚᱱ ᱠᱷᱟᱹᱛᱤᱨ, ᱱᱚᱣᱟ ᱟᱱᱫᱳᱞᱚᱱ ᱠᱷᱟᱹᱛᱤᱨ ᱠᱚ ᱢᱟᱱᱮ ᱱᱩᱱᱟᱹᱜ ᱡᱩᱢᱤᱫ ᱠᱟᱛᱮ ᱵᱟᱠᱚ ᱵᱚᱛᱚᱨ ᱞᱮᱱᱟ᱾ ᱟᱠᱚᱣᱟᱜ ᱢᱟᱹᱱ ᱤᱡᱽᱡᱚᱛ, ᱢᱟᱹᱱ ᱢᱚᱦᱚᱱ ᱟᱨ ᱡᱮᱛᱮ ᱠᱷᱚᱱᱟᱜ ᱰᱷᱮᱨ ᱢᱟ ᱟᱵᱚᱭᱤᱡ ᱠᱩᱲᱤ ᱜᱤᱫᱽᱨᱟᱹ, ᱟᱭᱟᱜ ᱤᱡᱽᱡᱚᱛ ᱵᱟᱭ ᱩᱠᱩ ᱞᱮᱜᱼᱟ᱾ ᱡᱩᱫᱤ ᱩᱠᱩ ᱠᱮᱜᱼᱟᱭ ᱪᱮ ᱦᱩᱱᱟᱹᱝ ᱚᱜ, ᱟᱵᱚ ᱫᱚ ᱢᱤᱢᱤᱫᱴᱮᱱ ᱫᱚᱠᱚ ᱵᱚᱨᱵᱟᱫ ᱠᱮᱫ ᱞᱮᱭᱟ ᱠᱩᱲᱤ ᱦᱚᱯᱚᱱ ᱫᱚ᱾ ᱩᱱᱤ ᱟᱭᱟᱜ ᱤᱡᱽᱡᱚᱛ ᱮ ᱵᱚᱞᱤᱫᱟᱱ ᱠᱮᱜᱼᱟ᱾ ᱩᱱᱤᱭᱟᱜ ᱤᱛᱤᱦᱟᱥ ᱨᱮ ᱚᱞᱚᱜ ᱫᱚᱨᱠᱟᱨ, ᱟᱵᱚ ᱥᱟᱱᱛᱟᱲ ᱠᱷᱮᱨᱣᱟᱲ ᱠᱩᱲᱤ ᱜᱤᱫᱽᱨᱟᱹ, ᱛᱟᱠᱤ ᱢᱟᱱᱮ ᱟᱵᱚ ᱮᱵᱷᱮᱱ ᱠᱮᱫ ᱵᱚᱱᱟ ᱱᱤᱛᱚᱜ᱾ ᱚᱱᱟᱜᱮ ᱟᱹᱞᱤᱧᱟᱜ ᱫᱚ ᱥᱟᱨᱦᱟᱣ ᱫᱚ᱾ ᱟᱢ ᱥᱟᱨᱦᱟᱣ᱾